ᱦᱟᱺᱰᱤ ᱛᱤᱢᱟᱹᱧ ᱵᱩᱞ ᱟᱠᱟᱱ ᱫᱩᱞᱟᱹᱲᱚᱜ ᱯᱟᱹᱣᱨᱟᱹ ᱛᱤᱢᱟᱹᱧ ᱛᱩ᱾ ᱢᱩᱥᱞᱟᱹ ᱢᱟ ᱦᱟᱺᱰᱤ ᱢᱟ ᱵᱟᱠᱚ ᱧᱩᱭ, ᱢᱩᱥᱞᱟᱹ ᱫᱚ ᱮᱱᱛᱮ ᱥᱩᱠᱨᱤ ᱡᱤᱞ ᱦᱚᱸ ᱵᱟᱠᱚ ᱡᱚᱢᱟ, ᱪᱮᱫᱟᱜ ᱡᱮ ᱚᱱᱟ ᱫᱚ ᱟᱠᱚᱣᱟᱜ ᱥᱚᱥᱛᱚᱨ ᱯᱩᱛᱷᱤ ᱨᱮ ᱞᱮᱠᱟᱛᱮ ᱢᱟᱱᱟ ᱜᱮᱛᱟ ᱠᱚᱣᱟ᱾ ᱢᱮᱱᱠᱷᱟᱱ ᱱᱮᱛᱟᱨ ᱠᱟᱛᱮ ᱡᱩᱜᱽ ᱨᱮᱵᱚᱱ ᱧᱮᱞ ᱞᱮᱠᱚ ᱠᱷᱟᱡ, ᱩᱱᱠᱩ ᱫᱚ ᱵᱚᱰᱟᱨ ᱠᱚᱨᱮ ᱦᱚᱸᱠᱚ ᱵᱚᱞᱚ ᱵᱟᱲᱟ ᱟᱠᱟᱱ ᱜᱮᱭᱟ, ᱠᱟᱹᱢᱤ ᱢᱮᱱᱛᱮ ᱠᱚ ᱪᱟᱞᱟᱣ ᱟᱠᱟᱱᱟ᱾ ᱩᱱᱠᱩ ᱵᱚᱞᱮ ᱚᱠᱟᱴᱟᱜ ᱢᱟᱱᱟ ᱜᱮ, ᱚᱱᱟ ᱫᱚᱠᱚ ᱡᱚᱢ ᱥᱟᱢᱴᱟᱣ ᱟᱠᱟᱫᱟ ᱟᱨ ᱚᱱᱟ ᱫᱚᱠᱚ ᱧᱩ ᱥᱟᱢᱴᱟᱣ ᱟᱠᱟᱫᱟ, ᱚᱠᱟ ᱫᱚ ᱦᱟᱺᱰᱤ᱾ ᱟᱨ ᱴᱷᱤᱠ ᱚᱱᱮ ᱚᱱᱠᱟ ᱞᱮᱠᱟ ᱛᱮᱜᱮ ᱱᱩᱭ ᱚᱠᱚᱭ ᱫᱚ ᱠᱟᱱᱟ ᱵᱷᱤᱢ ᱠᱤᱥᱠᱩ, ᱱᱩᱭ ᱫᱚ ᱦᱟᱺᱰᱤ ᱯᱟᱹᱨᱣᱟᱹ ᱨᱮᱭᱟᱜ ᱮ ᱥᱮᱨᱮᱧ ᱠᱟᱱᱟ᱾ ᱪᱮᱫᱟᱜ ᱡᱮ ᱱᱩᱭ ᱯᱟᱥᱮᱡ ᱧᱩᱭ ᱜᱮᱭᱟᱭ, ᱴᱷᱤᱠ ᱜᱮᱭᱟ, ᱱᱩᱭ ᱯᱟᱥᱮᱡ ᱧᱩᱭ ᱜᱮᱭᱟ, ᱚᱱᱟ ᱠᱷᱟᱹᱛᱤᱨ ᱛᱮᱜᱮ ᱱᱚᱣᱟ ᱠᱚᱫᱚᱭ ᱥᱮᱨᱮᱧ ᱠᱟᱱᱟ, ᱟᱨ ᱵᱟᱝᱠᱷᱟᱱ ᱫᱚ ᱵᱟᱭ ᱥᱮᱨᱮᱧ ᱠᱮᱭᱟ᱾ ᱪᱮᱫᱟᱜ ᱡᱮ ᱱᱩᱭ ᱢᱩᱥᱞᱟᱹ ᱨᱮ ᱠᱚᱱᱵᱷᱟᱨᱴ ᱮᱱ, ᱟᱨ ᱢᱩᱥᱞᱟᱹ ᱨᱮ ᱠᱚᱱᱵᱷᱟᱨᱴ ᱞᱮᱱᱠᱷᱟᱱ ᱫᱚ ᱡᱚᱛᱚᱣᱟᱜ ᱛᱮᱠᱚ ᱵᱚᱫᱚᱞᱚᱜᱼᱟ, ᱵᱚᱞᱮ ᱴᱟᱭᱴᱮᱞ, ᱤᱱᱟᱹ ᱠᱟᱛᱮ ᱧᱩᱛᱩᱢ, ᱤᱱᱟᱹ ᱠᱟᱛᱮ ᱦᱚᱨᱚᱜ ᱟᱜ ᱠᱤᱪᱨᱤᱡ ᱠᱚ ᱪᱮᱫ ᱠᱚ᱾ ᱢᱮᱱᱠᱷᱟᱱ ᱦᱚᱨᱚᱜ ᱟᱜ ᱠᱤᱪᱨᱤᱡ ᱫᱚ ᱦᱩᱭ ᱫᱟᱲᱮᱭᱟᱜᱼᱟ ᱯᱟᱥᱮᱡ ᱩᱱᱤ ᱵᱚᱫᱚᱞ ᱠᱮᱫᱟᱭ, ᱢᱮᱱᱠᱷᱟᱱ ᱱᱚᱜᱼᱚᱭ ᱚᱠᱟᱭ ᱥᱮᱨᱮᱧᱮᱫ ᱠᱟᱱ ᱟᱨ ᱚᱠᱟᱴᱟᱜ ᱫᱚ ᱠᱟᱱ ᱦᱟᱺᱰᱤ ᱯᱟᱹᱨᱣᱟᱹ, ᱤᱱᱟᱹ ᱠᱟᱛᱮ ᱥᱩᱠᱨᱤ ᱡᱤᱞ, ᱱᱤᱭᱟᱹ ᱠᱚ ᱵᱟᱵᱚᱫ ᱨᱮᱫᱚ ᱯᱟᱥᱮᱡ ᱟᱭᱟᱜ ᱦᱮᱣᱟ ᱢᱮᱱᱟᱜ ᱜᱮᱛᱟᱭᱟ, ᱚᱱᱟ ᱠᱷᱟᱹᱛᱤᱨ ᱛᱮᱜᱮ ᱯᱟᱥᱮᱡ ᱱᱚᱣᱟ ᱠᱚᱫᱚᱭ ᱥᱮᱨᱮᱧᱮᱫ ᱠᱟᱱᱟ᱾ ᱦᱮᱸ, ᱵᱤᱥᱮᱥ ᱠᱚ ᱱᱚᱣᱟ ᱵᱷᱤᱰᱤᱭᱳ ᱟᱯᱮ ᱠᱚ ᱛᱟᱞᱟᱨᱮ ᱟᱹᱜᱩ ᱠᱟᱫᱟ, ᱟᱨ ᱠᱷᱟᱥ ᱠᱟᱨᱠᱮ ᱟᱵᱚ ᱥᱟᱱᱛᱟᱲ ᱠᱚ ᱞᱟᱹᱜᱤᱫ ᱠᱟᱱᱟ᱾ ᱚᱠᱚᱭ ᱫᱚ ᱛᱮᱦᱮᱧ ᱠᱚ ᱢᱮᱱ ᱦᱚᱪᱚᱭ ᱠᱟᱱᱟ ᱵᱚᱞᱮ ᱮᱱᱛᱮ ᱤᱥᱟᱹᱭ ᱦᱚᱲ ᱢᱚᱛᱚ ᱜᱮ ᱦᱟᱱᱠᱟ ᱫᱚᱠᱚ ᱪᱤᱠᱟ ᱫᱟᱲᱮᱭᱟᱜᱼᱟ, ᱱᱚᱝᱠᱟ ᱫᱚᱠᱚ ᱪᱤᱠᱟᱹᱭᱮᱫ ᱠᱟᱱᱟ, ᱥᱮ ᱩᱱᱠᱩ ᱜᱮ ᱥᱟᱱᱛᱟᱲ ᱥᱚᱢᱟᱡᱟᱜ ᱠᱚᱫᱚ ᱠᱚ ᱚᱯᱚᱢᱟᱱᱮᱫ ᱠᱟᱱᱟ᱾ ᱢᱮᱱᱠᱷᱟᱱ ᱱᱚᱝᱠᱟ ᱫᱚ ᱟᱹᱰᱤ ᱡᱟᱹᱥᱛᱤ ᱠᱚ ᱨᱚᱲᱟ᱾ ᱢᱮᱱᱠᱷᱟᱱ ᱱᱩᱠᱩ ᱱᱤᱛᱚᱜ ᱡᱮ ᱢᱩᱥᱞᱟᱹ ᱫᱷᱚᱨᱚᱢ, ᱢᱟᱱᱮ ᱤᱥᱞᱟᱢ ᱫᱷᱚᱨᱚᱢ ᱠᱚ ᱠᱟᱵᱩᱞ ᱟᱠᱟᱫ, ᱛᱚᱵᱮ ᱠᱷᱟᱱ ᱱᱩᱠᱩᱣᱟᱜ ᱵᱟᱵᱚᱫ ᱨᱮᱫᱚ ᱚᱠᱚᱭ ᱨᱚᱲᱟ? ᱟᱨ ᱱᱩᱠᱩ ᱫᱚ ᱚᱠᱚᱭ ᱢᱮᱛᱟᱣ ᱠᱚᱣᱟ? ᱵᱟᱝ, ᱩᱱᱠᱩ ᱢᱮᱛᱟᱣ ᱠᱚ ᱨᱮᱭᱟᱜ ᱦᱤᱢᱢᱚᱛ ᱵᱟᱹᱱᱩᱜᱼᱟ᱾ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱪᱮᱫᱟᱜ ᱡᱮ ᱛᱤᱦᱤᱧ ᱟᱵᱚ ᱵᱚᱱ ᱫᱮᱠᱷᱟᱣ ᱟᱠᱚᱣᱟ ᱡᱮ ᱱᱩᱠᱩ ᱥᱟᱹᱨᱤᱜᱮ ᱪᱮᱫ ᱢᱩᱥᱞᱟᱹ ᱫᱷᱚᱨᱚᱢ ᱠᱚ ᱟᱯᱱᱟᱨ ᱠᱟᱜ ᱜᱮᱭᱟ ᱥᱮ ᱵᱟᱝ, ᱱᱚᱣᱟ ᱟᱵᱚ ᱵᱚᱱ ᱫᱮᱠᱷᱟᱣ ᱟᱠᱚᱣᱟ᱾ ᱛᱚ ᱴᱷᱤᱠ ᱜᱮᱭᱟ, ᱩᱱᱤᱭᱟᱜ ᱵᱷᱤᱰᱤᱭᱳ ᱟᱯᱮ ᱠᱚ ᱛᱟᱞᱟᱨᱮᱧ ᱟᱹᱜᱩᱭᱮᱫ ᱠᱟᱱᱟ᱾ ᱛᱚ ᱩᱱᱤ ᱢᱩᱥᱞᱟᱹ ᱨᱮ ᱥᱮᱱ ᱠᱟᱛᱮ, ᱢᱟᱱᱮ ᱤᱥᱞᱟᱢ ᱫᱷᱚᱨᱚᱢᱮ ᱠᱟᱵᱩᱞ ᱠᱮᱫᱟ᱾ ᱤᱥᱞᱟᱢ ᱫᱷᱚᱨᱚᱢ ᱨᱮ ᱪᱮᱫ ᱞᱮᱠᱟ ᱛᱟᱦᱮᱱ ᱡᱟᱹᱨᱩᱲᱟ ᱵᱟᱝ ᱛᱟᱦᱮᱱ ᱡᱟᱹᱨᱩᱲᱟ, ᱚᱱᱟ ᱠᱚ ᱵᱟᱵᱚᱫ ᱨᱮ ᱛᱤᱦᱤᱧ ᱥᱟᱱᱛᱷᱟᱞ ᱛᱮ ᱞᱟᱹᱭ ᱠᱮᱫᱟ᱾ ᱟᱭᱟᱜ ᱯᱚᱨᱤᱵᱟᱨ ᱥᱮᱞᱮᱫ ᱥᱮ ᱟᱭᱟᱜ ᱚᱝᱥᱚ ᱵᱚᱝᱥᱚ ᱥᱮ ᱟᱡ ᱠᱷᱩᱫ ᱠᱷᱟᱱᱫᱟᱱ ᱠᱚᱣᱟᱜ ᱵᱟᱵᱚᱫ ᱨᱮ ᱞᱟᱹᱭ ᱦᱚᱪᱚ ᱠᱟᱫᱟ ᱟᱨ ᱪᱮᱫ ᱠᱚ ᱢᱮᱱ ᱦᱚᱪᱚ ᱠᱟᱫᱟ ᱟᱨ ᱚᱠᱟᱭ ᱥᱮᱨᱮᱧ ᱟᱠᱟᱫᱟ, ᱚᱱᱟ ᱥᱟᱱᱛᱟᱲ ᱛᱮ ᱥᱮᱨᱮᱧ ᱠᱟᱫᱟ᱾ ᱢᱮᱱᱠᱷᱟᱱ ᱱᱩᱭ ᱢᱟ ᱦᱚᱲ ᱢᱟᱭ ᱠᱚᱱᱵᱷᱟᱨᱴ ᱮᱱ, ᱟᱨ ᱠᱚᱱᱵᱷᱟᱨᱴ ᱠᱟᱛᱮ ᱱᱩᱭ ᱫᱚ ᱪᱮᱫᱟᱜ ᱱᱚᱝᱠᱟᱭ ᱥᱮᱨᱮᱧᱮᱫ ᱠᱟᱱᱟ? ᱛᱚ ᱟᱹᱰᱤ ᱢᱚᱡᱽ ᱮ ᱞᱟᱹᱭ ᱦᱚᱪᱚ ᱠᱟᱫᱟ ᱦᱟᱸᱜ ᱥᱮ ᱥᱮᱨᱮᱧ ᱦᱚᱪᱚ ᱠᱟᱫᱟ, ᱥᱮᱨᱮᱧ ᱫᱚ ᱵᱚᱨᱛᱚᱢᱟᱱ ᱴᱷᱤᱠ ᱜᱮᱭᱟ᱾ ᱚᱱᱟ ᱤᱭᱟᱹ ᱛᱮᱜᱮ ᱱᱚᱣᱟ ᱵᱷᱤᱰᱤᱭᱳᱧ ᱫᱮᱠᱷᱟᱣ ᱟᱯᱮ ᱠᱟᱱᱟ, ᱧᱮᱞ ᱯᱮ᱾ ᱞᱟᱦᱟᱣ ᱟᱠᱟᱫ ᱱᱚᱣᱟ ᱫᱚ ᱯᱨᱚᱛᱷᱚᱢ ᱚᱠᱛᱮ ᱨᱮᱱᱟᱜ ᱠᱟᱱ ᱛᱤᱧᱟᱹ᱾ ᱤᱧᱟᱹᱜ ᱟᱛᱳ ᱴᱷᱟᱹᱣᱠᱟᱹ ᱴᱷᱤᱠᱟᱹᱱᱟᱧ ᱞᱟᱹᱭ ᱟᱯᱮ ᱠᱟᱱᱟ᱾ ᱡᱟᱱᱟᱢ ᱟᱛᱳ ᱛᱟᱞᱮ ᱫᱚ ᱵᱟᱲᱟ ᱥᱟᱨᱥᱟ ᱟᱨ ᱯᱳᱥᱴ ᱚᱯᱷᱤᱥ ᱵᱤᱪᱟᱢᱚᱦᱚᱞ, ᱛᱷᱟᱱᱟ ᱞᱤᱴᱤᱯᱟᱲᱟ, ᱵᱞᱚᱠ ᱞᱤᱴᱤᱯᱟᱲᱟ, ᱯᱨᱚᱠᱷᱚᱸᱰ ᱞᱤᱴᱤᱯᱟᱲᱟ, ᱵᱟᱝᱞᱟ ᱦᱤᱨᱚᱱᱯᱩᱨ, ᱵᱷᱟᱹᱭᱭᱟ ᱦᱤᱨᱚᱱᱯᱩᱨ, ᱥᱟᱵ ᱰᱤᱵᱤᱡᱚᱱ ᱯᱟᱠᱩᱲ, ᱰᱤᱥᱴᱨᱤᱠᱴ ᱯᱟᱠᱩᱲ, ᱡᱮᱞᱟ ᱯᱟᱠᱩᱲ᱾ ᱡᱚᱛᱚᱣᱟᱜ ᱦᱤᱥᱴᱨᱤᱧ ᱞᱟᱹᱭ ᱟᱵᱚᱱ ᱠᱟᱱ ᱛᱟᱵᱚᱱᱟ᱾ ᱵᱟᱵᱟᱣᱟᱜ ᱫᱚ ᱵᱟᱹᱱᱩᱭ ᱠᱟᱫᱮᱭᱟ, ᱵᱟᱹᱜᱤ ᱠᱟᱣᱟᱫ ᱵᱚᱱᱟᱭ 1999 ᱨᱮᱜᱮ᱾ ᱥᱣᱟᱨᱜᱮ ᱜᱟᱭᱱᱟ ᱠᱤᱥᱠᱩ, ᱜᱚᱜᱚ ᱫᱚ ᱜᱩᱢᱤ ᱢᱩᱨᱢᱩ, ᱞᱟᱹᱴᱩ ᱫᱟᱫᱟ ᱴᱷᱟᱹᱠᱩᱨ ᱠᱤᱥᱠᱩ, ᱛᱟᱞᱟ ᱫᱟᱫᱟ ᱪᱚᱨᱚᱱ ᱠᱤᱥᱠᱩ, ᱥᱟᱹᱧᱡᱽᱞᱟᱹ ᱫᱟᱫᱟ ᱵᱟᱹᱨᱭᱟᱹᱲ ᱠᱤᱥᱠᱩ, ᱟᱨ ᱢᱟᱹᱧᱡᱽᱞᱟᱹ ᱫᱟᱫᱟ ᱡᱤᱥᱩ ᱠᱤᱥᱠᱩ, ᱟᱨ ᱩᱱᱤ ᱠᱷᱚᱡ ᱦᱩᱰᱤᱧ ᱫᱚ ᱢᱚᱱᱛᱨᱤ ᱠᱤᱥᱠᱩ, ᱟᱨ ᱩᱱᱤ ᱠᱷᱚᱡ ᱤᱧ ᱜᱮ ᱢᱤᱱᱟᱹᱧᱟ ᱵᱷᱤᱢ ᱠᱤᱥᱠᱩ, ᱟᱨ ᱤᱧ ᱠᱷᱚᱡ ᱦᱩᱰᱤᱧ ᱢᱮᱱᱟᱭᱟ ᱠᱟᱞᱤᱫᱟᱥ ᱠᱤᱥᱠᱩ᱾ ᱟᱨ ᱚᱲᱟᱜ ᱨᱮᱱ ᱦᱚᱲ ᱠᱟᱹᱴᱤᱡ ᱠᱷᱚᱡ ᱜᱤᱧ ᱞᱟᱦᱟᱭᱮᱫᱟ᱾ ᱚᱠᱚᱭ ᱫᱚ ᱵᱟᱹᱵᱩ ᱠᱟᱞᱤᱫᱟᱥ ᱠᱤᱥᱠᱩ ᱧᱩᱛᱩᱢᱟᱱ ᱨᱮᱱ ᱫᱚ ᱦᱚᱯᱚᱱ ᱢᱟᱹᱭ ᱥᱚᱨᱮᱱ ᱡᱤᱛᱟᱹᱞ ᱨᱮᱱ, ᱟᱛᱳ ᱡᱤᱛᱟᱹᱞ᱾ ᱤᱱᱟᱹ ᱠᱷᱚᱡ ᱞᱟᱹᱴᱩ ᱤᱧ ᱫᱚ ᱯᱟᱱᱥᱩᱨᱤ ᱢᱩᱨᱢᱩ ᱥᱩᱨᱩᱡᱽ ᱵᱮᱰᱟ ᱤᱪᱟᱹᱜ ᱜᱷᱩᱴᱩ᱾ ᱤᱱᱟᱹ ᱠᱷᱚᱡ ᱤᱧ ᱞᱟᱹᱴᱩ ᱢᱚᱱᱛᱨᱤ ᱠᱤᱥᱠᱩ, ᱩᱱᱤ ᱨᱮᱱ ᱫᱚ ᱰᱟᱹᱢᱵᱟᱹᱨᱤᱲ ᱢᱟᱨᱮ ᱢᱩᱠᱷᱤᱭᱟᱹ ᱦᱟᱲᱟᱢ ᱨᱮ᱾ ᱤᱱᱟᱹ ᱠᱷᱚᱡ ᱞᱟᱹᱴᱩ ᱵᱟᱹᱨᱭᱟᱹ ᱡᱤᱥᱩ ᱠᱤᱥᱠᱩ, ᱩᱱᱤ ᱫᱚ ᱠᱚᱫᱚᱢ ᱯᱟᱦᱟᱲᱯᱩᱨ, ᱢᱟᱨᱟᱝ ᱢᱟᱹᱭ ᱢᱟᱨᱟᱱᱰᱤ᱾ ᱤᱱᱟᱹ ᱠᱷᱚᱡ ᱫᱚ ᱵᱟᱞᱮ ᱢᱟᱨᱟᱱᱰᱤ, ᱩᱱᱤ ᱢᱟᱧ ᱞᱟᱹᱭ ᱠᱮᱫᱮ, ᱢᱚᱱᱛᱨᱤ ᱫᱟ ᱨᱮᱱ᱾ ᱟᱨ ᱤᱱᱟᱹ ᱠᱷᱚᱡ ᱫᱚ ᱥᱟᱹᱧᱡᱽᱞᱟᱹ ᱫᱟ ᱥᱳᱱᱟ ᱢᱩᱨᱢᱩ, ᱟᱛᱳ ᱯᱟᱹᱪᱩᱣᱟᱹᱲᱟ᱾ ᱤᱱᱟᱹ ᱠᱟᱛᱮ ᱪᱚᱨᱚᱱ ᱫᱟ ᱨᱮᱱ ᱫᱚ ᱜᱩᱢᱤᱫᱯᱩᱨ, ᱦᱟᱱᱟ ᱥᱚᱦᱚᱨᱜᱟᱸᱣ ᱥᱮᱱᱟᱜ ᱜᱩᱢᱤᱫᱯᱩᱨ, ᱢᱮᱞᱚ ᱴᱩᱰᱩ᱾ ᱤᱱᱟᱹ ᱠᱟᱛᱮ ᱞᱟᱹᱴᱩᱭ ᱫᱟᱫᱟ ᱫᱚ ᱟᱛᱳ ᱨᱮᱱ ᱜᱮ ᱡᱩᱱᱩᱡ ᱥᱚᱨᱮᱱ᱾ ᱡᱟᱦᱟᱸᱭ ᱜᱮ ᱤᱭᱩᱴᱩᱵᱽ ᱨᱮᱧ ᱠᱩᱞ ᱫᱟ ᱟᱨ ᱯᱮ ᱠᱩᱞ ᱠᱷᱟᱡ, ᱵᱟᱹᱵᱩ, ᱟᱹᱰᱤ ᱢᱚᱡᱽ ᱠᱟᱛᱮ ᱟᱨ ᱟᱹᱰᱤ ᱦᱩᱫᱤᱥ ᱠᱟᱛᱮ ᱟᱨ ᱯᱮ ᱠᱩᱞ ᱠᱟᱛᱮ ᱯᱮ ᱟᱸᱡᱚᱢᱟ, ᱟᱨ ᱟᱸᱡᱚᱢ ᱠᱟᱛᱮ ᱯᱟᱥᱮᱡ ᱚᱠᱟ ᱠᱚᱧ ᱵᱷᱩᱞ ᱠᱟᱜᱼᱟ, ᱟᱨᱦᱚᱸ ᱠᱩᱨᱩᱢᱩᱴᱩ ᱨᱮᱜᱮ ᱢᱤᱱᱟᱹᱧ ᱛᱟᱵᱚᱱᱟ᱾ ᱟᱨ ᱱᱚᱝᱠᱟ ᱜᱮ ᱟᱯᱮ ᱦᱚᱸ ᱱᱚᱣᱟ ᱧᱮᱞᱛᱮ ᱤᱧ ᱯᱟᱸᱡᱟᱭᱤᱧ ᱨᱮᱱᱟᱜ ᱠᱩᱨᱩᱢᱩᱴᱩᱭ ᱯᱮ᱾ ᱤᱧᱟᱹᱜ ᱴᱷᱟᱹᱣᱠᱟᱹ ᱴᱷᱤᱠᱟᱹᱱᱟ ᱫᱚᱧ ᱞᱟᱹᱭᱟᱫ ᱯᱮᱭᱟ, ᱟᱨ ᱢᱤᱫᱴᱤᱡ ᱴᱷᱟᱹᱣᱠᱟᱹ ᱴᱷᱤᱠᱟᱹᱱᱟ ᱢᱮᱱᱟᱜ ᱛᱤᱧᱟᱹ, ᱱᱚᱣᱟ ᱫᱚ ᱚᱠᱟ ᱠᱚᱨᱮᱧ ᱛᱟᱦᱮᱱ ᱠᱟᱱᱟ ᱢᱮᱱᱛᱮ᱾ ᱡᱟᱦᱟᱸ ᱟᱛᱳ ᱨᱮᱜᱮ ᱯᱮ ᱧᱟᱢᱤᱧᱟ, ᱤᱧ ᱫᱚ ᱯᱚᱪᱷᱤᱢ ᱥᱮᱣᱟ ᱦᱚᱲ ᱠᱟᱹᱱᱟᱹᱧ, ᱚᱠᱟ ᱫᱚᱠᱚ ᱢᱮᱛᱟᱜ ᱠᱟᱱᱟ ᱢᱩᱞᱵᱤ ᱥᱟᱦᱮᱵᱽ᱾ ᱟᱨ ᱚᱱᱟ ᱫᱚ ᱱᱚᱣᱟ ᱫᱷᱟᱨᱟ ᱛᱤᱧ ᱚᱞ ᱠᱟᱫᱟ: ᱡᱤᱛᱟᱹᱞ ᱯᱤᱴᱷᱟᱲ ᱥᱚᱜᱮ ᱨᱟᱹᱥᱤᱭᱟᱹ, ᱵᱤᱸᱰᱩᱡ ᱯᱩᱞᱯᱟᱹᱲᱤ ᱠᱷᱟᱞᱟᱜ ᱯᱟᱛᱲᱟ ᱟᱨᱟᱜ ᱡᱤᱨᱞᱤ, ᱠᱩᱠᱩᱡ ᱠᱷᱟᱞᱟᱜ ᱯᱟᱛᱲᱟ ᱟᱨᱟᱜ ᱡᱤᱨᱞᱤ, ᱵᱤᱸᱰᱩᱡ ᱯᱩᱞᱯᱟᱹᱲᱤ ᱠᱷᱟᱞᱟᱜ ᱯᱟᱛᱲᱟ ᱟᱨᱟᱜ ᱡᱤᱨᱞᱤ, ᱠᱩᱠᱩᱡ ᱰᱩᱢᱵᱟᱹᱜ ᱞᱮᱰ ᱜᱟᱰᱞᱟ, ᱡᱟᱱᱟᱢ ᱟᱛᱳ ᱛᱟᱞᱮ ᱫᱚ ᱵᱮᱲᱚ ᱥᱟᱨᱥᱟ, ᱵᱮᱲᱚ ᱥᱟᱨᱥᱟ, ᱵᱮᱲᱚ ᱥᱟᱨᱥᱟ᱾ ᱡᱚᱦᱟᱨ ᱵᱷᱤᱢ ᱵᱟᱹᱵᱩ, ᱥᱟᱱᱟᱢᱟᱜ ᱫᱷᱚᱨᱚᱢ ᱨᱮᱱ ᱟᱨ ᱥᱟᱱᱟᱢ ᱦᱚᱲ ᱟᱹᱭᱩᱨ ᱨᱮᱱᱟᱜ ᱫᱟᱲᱮ ᱥᱚᱠᱛᱤ ᱤᱥᱚᱨ ᱵᱟᱵᱟ ᱪᱟᱸᱫᱚ ᱵᱟᱵᱟ ᱴᱷᱮᱡ ᱠᱷᱚᱡ ᱫᱟᱲᱮᱢ ᱧᱟᱢ᱾ ᱢᱟ ᱱᱤᱭᱟᱹ ᱢᱩᱪᱟᱹᱫ ᱨᱮ ᱢᱤᱫᱴᱟᱝ ᱤᱧ ᱥᱮᱨᱮᱧ ᱟᱵᱚᱱ ᱠᱟᱱ ᱛᱟᱵᱚᱱᱟ, ᱟᱵᱚ ᱦᱚᱲ ᱦᱚᱯᱚᱱ ᱪᱤᱠᱟᱹ ᱛᱮᱵᱚᱱ ᱟᱹᱭᱩᱨᱚᱜᱼᱟ᱾ ᱛᱮ ᱠᱚᱲᱟ ᱠᱚ ᱢᱮᱱᱫᱟ, ᱦᱟᱯᱳᱭ ᱫᱟ ᱚᱱᱟᱴᱟᱜ ᱵᱚᱱ ᱟᱸᱡᱚᱢ ᱞᱮᱜᱮ᱾ ᱦᱟᱺᱰᱤ ᱛᱤᱢᱟᱹᱧ ᱵᱩᱞ ᱟᱠᱟᱱ, ᱫᱩᱞᱟᱹᱲᱚᱜ ᱯᱟᱹᱣᱨᱟᱹ ᱛᱤᱢᱟᱹᱧ ᱛᱩᱭᱮᱞ ᱟᱠᱟᱱ᱾ ᱦᱟᱺᱰᱤ ᱛᱤᱢᱟᱹᱧ ᱵᱩᱞ ᱟᱠᱟᱱ, ᱫᱩᱞᱟᱹᱲᱚᱜ ᱯᱟᱹᱣᱨᱟᱹ ᱛᱤᱢᱟᱹᱧ ᱛᱩᱭᱮᱞ ᱟᱠᱟᱱ᱾ ᱫᱩᱞᱟᱹᱲᱚᱜ ᱡᱩᱨᱤ ᱡᱚᱡᱚᱢ ᱵᱩᱴᱟᱹ ᱨᱮ, ᱫᱩᱞᱟᱹᱲᱚᱜ ᱠᱟᱺᱰᱤᱨ ᱵᱟᱲᱮ ᱞᱟᱛᱟᱨ, ᱫᱩᱞᱟᱹᱲᱚᱜ ᱟᱰᱮ ᱯᱟᱥᱮ ᱜᱟᱛᱮ ᱠᱚᱲᱟ, ᱫᱩᱞᱟᱹᱲᱚᱜ ᱜᱟᱸᱰᱚ ᱢᱟᱹᱪᱤ ᱵᱤᱞᱟᱹᱠᱩ, ᱫᱩᱞᱟᱹᱲᱚᱜ ᱵᱩᱜᱤ ᱡᱩᱫᱟᱹ ᱠᱩᱯᱩᱞᱤ ᱠᱚ᱾ ᱡᱚᱦᱟᱨ ᱵᱷᱤᱢ ᱵᱟᱹᱵᱩ, ᱟᱹᱰᱤ ᱨᱟᱹᱥᱠᱟᱹ ᱥᱟᱞᱟᱜ ᱟᱨ ᱟᱹᱰᱤ ᱢᱚᱡᱽ᱾ ᱡᱟᱦᱟᱸᱭ ᱜᱮ ᱯᱟᱥᱮᱡ ᱜᱟᱹᱞᱛᱤ ᱦᱩᱭᱩᱜ ᱜᱮᱭᱟ ᱢᱟᱱᱣᱟ ᱦᱚᱛᱮ ᱛᱮ, ᱟᱨ ᱱᱚᱣᱟ ᱤᱭᱩᱴᱩᱵᱽ ᱨᱮᱞᱮ ᱠᱩᱞ ᱜᱮᱭᱟ᱾ ᱛᱤᱦᱤᱧ ᱜᱤᱧ ᱢᱮᱛᱟᱣ ᱠᱚ ᱠᱟᱱᱟ, ᱵᱟᱹᱵᱩ ᱠᱩᱞ ᱯᱮ, ᱜᱚᱞᱯᱚ ᱠᱟᱛᱮ ᱜᱮ ᱡᱟᱦᱟᱸᱭ ᱜᱮ ᱚᱱᱟ ᱤᱭᱩᱴᱩᱵᱽ ᱨᱮᱯᱮ ᱦᱟᱛᱟᱣᱟ᱾ ᱟᱨ ᱱᱚᱣᱟ ᱤᱭᱩᱴᱩᱵᱽ ᱨᱮ ᱛᱤᱱᱟᱹᱜ ᱠᱮᱥᱮᱴᱤᱭᱟᱹ ᱢᱟᱱᱚᱛᱟᱱ ᱜᱚᱢᱠᱮ ᱢᱮᱱᱟᱜ ᱯᱮᱭᱟ, ᱟᱞᱚᱯᱮ ᱟᱯᱱᱟᱨᱟ᱾ ᱱᱚᱣᱟ ᱫᱚ ᱟᱹᱰᱤ ᱢᱩᱥᱠᱤᱞ ᱠᱟᱛᱮ ᱦᱩᱭ ᱠᱟᱱᱟ᱾ ᱟᱭᱢᱟ ᱫᱷᱚᱨᱚᱢ ᱛᱟᱯᱟᱥᱭᱟ ᱠᱟᱛᱮ ᱤᱧ ᱪᱮᱫ ᱠᱟᱫᱟ᱾ ᱦᱩᱭ ᱫᱟᱲᱮᱭᱟᱜᱼᱟ ᱱᱚᱣᱟ ᱤᱭᱩᱴᱩᱵᱽ ᱨᱮᱧ ᱧᱮᱞ ᱞᱮᱠᱷᱟᱡ ᱟᱨ ᱟᱭᱟᱜ ᱯᱷᱤᱞᱢ ᱨᱮ ᱥᱮᱴ ᱞᱮᱠᱷᱟᱡ ᱢᱩᱥᱠᱤᱞ ᱦᱩᱭ ᱫᱟᱲᱮᱭᱟᱜᱼᱟ᱾ ᱡᱚᱦᱟᱨ, ᱡᱚᱦᱟᱨ, ᱡᱚᱦᱟᱨ᱾ ᱱᱩᱭ ᱵᱷᱤᱢ ᱠᱤᱥᱠᱩ ᱫᱚᱭ ᱢᱩᱥᱞᱟᱹᱭᱮᱱᱟ ᱟᱨ ᱱᱩᱭ ᱫᱚ ᱤᱥᱞᱟᱢ ᱫᱷᱚᱨᱚᱢᱮ ᱠᱟᱹᱵᱩᱞ ᱠᱮᱫᱟ ᱟᱨ ᱱᱩᱭ ᱫᱚ ᱢᱩᱞᱵᱤᱭᱮ ᱵᱮᱱᱟᱣ ᱮᱱᱟ᱾ ᱟᱨ ᱱᱩᱭᱟᱜ ᱛᱤᱱᱟᱹᱜ ᱠᱷᱟᱱᱫᱟᱱ ᱥᱮ ᱟᱠᱚ ᱚᱝᱥᱚ ᱵᱚᱝᱥᱚ ᱥᱮ ᱦᱩᱭ ᱫᱟᱲᱮᱭᱟᱜᱼᱟ ᱩᱱᱠᱩ ᱠᱚ ᱢᱩᱥᱞᱟᱹᱣ ᱠᱟᱱᱟ ᱥᱮ ᱵᱟᱝ, ᱢᱮᱱᱠᱷᱟᱱ ᱱᱩᱠᱩ ᱡᱟᱦᱟᱸ ᱛᱤᱱᱟᱹᱜ ᱞᱟᱹᱭ ᱠᱮᱫ ᱠᱚ, ᱛᱚ ᱱᱩᱠᱩ ᱫᱚᱠᱚ ᱢᱩᱥᱞᱟᱹᱭᱮᱱᱟ᱾ ᱛᱚ ᱛᱮᱦᱮᱧ ᱟᱵᱚ ᱵᱚᱱ ᱟᱸᱡᱚᱢ ᱠᱮᱫᱟ, ᱵᱚᱞᱮ ᱱᱚᱰᱮ ᱥᱟᱱᱛᱟᱲ ᱛᱮ ᱥᱮᱨᱮᱧᱮᱫ ᱠᱟᱱᱟ, ᱱᱩᱭ ᱫᱚ ᱮᱱᱛᱮ ᱢᱩᱥᱞᱟᱹ ᱫᱷᱚᱨᱚᱢ ᱨᱮ ᱥᱮ ᱱᱩᱭ ᱫᱚ ᱮᱱᱛᱮ ᱢᱩᱥᱞᱟᱹ ᱨᱮ ᱥᱮᱱ ᱠᱟᱛᱮ ᱢᱩᱞᱵᱤᱭ ᱵᱮᱱᱟᱣ ᱮᱱᱟ᱾ ᱱᱩᱭᱟᱜ ᱧᱩᱛᱩᱢ ᱟᱨ ᱴᱟᱭᱴᱮᱞ ᱫᱚ ᱵᱟᱝᱜᱮ ᱵᱚᱫᱚᱞᱮᱱ ᱛᱟᱭᱟ, ᱢᱟᱱᱮ ᱵᱟᱝ ᱵᱚᱫᱚᱞᱚᱜ ᱛᱟᱭᱟ ᱵᱚᱞᱮ᱾ ᱪᱮᱫᱟᱜ? ᱱᱚᱝᱠᱟᱱ ᱦᱚᱲᱟᱜ ᱫᱚ ᱵᱟᱝ ᱵᱚᱫᱚᱞᱚᱜᱼᱟ᱾ ᱪᱮᱫᱟᱜ ᱡᱮ ᱩᱱᱠᱩ ᱫᱷᱚᱨᱚᱢ ᱠᱚ ᱟᱯᱱᱟᱨ ᱠᱮᱫᱟ, ᱚᱠᱟ ᱫᱚ ᱢᱩᱥᱞᱟᱹ ᱫᱷᱚᱨᱚᱢ᱾ ᱟᱨ ᱚᱠᱚᱭ ᱠᱚᱣᱟᱜ ᱵᱚᱞᱮ ᱫᱷᱚᱨᱚᱢ ᱠᱚ ᱟᱯᱱᱟᱨᱮᱫ ᱠᱟᱱ, ᱤᱥᱟᱹᱭ ᱫᱷᱚᱨᱚᱢ ᱠᱚ ᱟᱯᱱᱟᱨᱮᱫ ᱠᱟᱱ, ᱡᱮ ᱩᱱᱠᱩ ᱠᱚᱣᱟᱜ ᱫᱚ ᱵᱚᱫᱚᱞᱚᱜᱼᱟ᱾ ᱱᱚᱣᱟ ᱫᱚ ᱵᱚᱞᱮ ᱚᱠᱟ ᱞᱮᱠᱟᱛᱮ ᱟᱵᱚ ᱵᱚᱱ ᱢᱮᱱ ᱦᱚᱪᱚ ᱠᱮᱭᱟ ᱡᱮ ᱩᱞᱴᱟᱹ ᱯᱟᱞᱴᱟ ᱦᱩᱭ ᱫᱟᱲᱮᱭᱟᱜ ᱠᱟᱱᱟ ᱥᱮ ᱪᱮᱫ? ᱛᱚ ᱚᱱᱟ ᱠᱷᱟᱹᱛᱤᱨ ᱛᱮᱜᱮ ᱛᱮᱦᱮᱧ ᱟᱵᱚ ᱵᱚᱱ ᱟᱹᱜᱩ ᱠᱟᱫᱟ ᱟᱨ ᱪᱮᱫ, ᱱᱩᱠᱩ ᱢᱩᱥᱞᱟᱹ ᱠᱚᱣᱟᱜ ᱫᱚ ᱪᱤᱠᱟᱹᱛᱮ ᱵᱟᱝ ᱵᱚᱫᱚᱞᱚᱜ ᱠᱟᱱᱟ ᱟᱨ ᱤᱥᱟᱹᱭ ᱠᱚᱣᱟᱜ ᱫᱚ ᱪᱤᱠᱟᱹᱛᱮ ᱵᱚᱫᱚᱞ ᱦᱚᱪᱚ ᱠᱚ ᱢᱮᱱᱮᱫ ᱠᱟᱱᱟ᱾ ᱛᱮᱦᱮᱧ ᱚᱱᱟ ᱠᱚ ᱵᱟᱝᱛᱮ ᱢᱤᱫ ᱦᱟᱺᱰᱤ ᱨᱮ ᱥᱮ ᱯᱟᱹᱨᱣᱟᱹ ᱨᱮ ᱵᱟᱭ ᱥᱮᱞᱮᱫ ᱫᱟᱲᱮᱭᱟᱜ ᱠᱟᱱᱟ᱾ ᱚᱸᱰᱮ ᱵᱚᱱ ᱢᱮᱱ ᱞᱮᱠᱷᱟᱱ ᱵᱚᱞᱮ ᱛᱮᱦᱮᱧ ᱥᱩᱠᱨᱤ ᱡᱤᱞ, ᱚᱠᱚᱭ ᱫᱚ ᱱᱩᱠᱩ ᱢᱩᱥᱞᱟᱹ, ᱱᱩᱠᱩ ᱠᱚᱣᱟᱜ ᱫᱚ ᱟᱹᱰᱤ ᱠᱚᱴᱠᱚᱴᱤᱭᱟ ᱜᱮ ᱵᱚᱞᱮ, ᱪᱮᱫ ᱦᱚᱸ ᱵᱟᱠᱚ ᱡᱚᱢ ᱧᱩᱭᱟ᱾ ᱵᱚᱞᱮ ᱦᱟᱺᱰᱤ ᱠᱷᱚᱱ, ᱢᱟᱱᱮ ᱥᱩᱠᱨᱤ ᱡᱤᱞ ᱠᱷᱚᱱ ᱮᱦᱚᱵ ᱠᱟᱛᱮ ᱮᱠᱫᱚᱢ ᱦᱟᱺᱰᱤ ᱯᱟᱹᱨᱣᱟᱹ ᱟᱨ ᱪᱮᱫ ᱠᱚ ᱟᱹᱰᱤ ᱰᱷᱮᱨ ᱩᱱᱠᱩ ᱠᱚᱣᱟᱜ ᱱᱤᱛᱤ ᱱᱤᱭᱚᱢ ᱢᱮᱱᱟᱜᱼᱟ ᱟᱨ ᱪᱮᱫ, ᱚᱱᱟ ᱫᱚ ᱛᱮᱦᱮᱧ ᱚᱱᱟ ᱫᱷᱚᱨᱚᱢ ᱨᱮᱱ ᱦᱚᱲ ᱠᱚ ᱵᱟᱲᱟᱭᱟ ᱥᱮ ᱚᱱᱟ ᱡᱟᱹᱛ ᱨᱮᱱ ᱦᱚᱲ ᱠᱚ ᱵᱟᱲᱟᱭᱟ᱾ ᱢᱮᱱᱠᱷᱟᱱ ᱛᱮᱦᱮᱧ ᱩᱱᱟᱹᱜ ᱠᱚᱴᱠᱚᱴᱤᱭᱟ ᱜᱮᱛᱟ ᱠᱚᱣᱟ, ᱢᱮᱱᱠᱷᱟᱱ ᱱᱩᱭ ᱦᱟᱺᱰᱤ ᱛᱮᱪᱚᱧ ᱵᱩᱞ ᱟᱠᱟᱱ, ᱯᱟᱹᱨᱣᱟᱹ ᱛᱮᱪᱚᱧ ᱛᱩᱦᱮᱫ ᱟᱠᱟᱱ, ᱫᱩᱞᱟᱹᱲ ᱵᱟᱲᱮ ᱫᱟᱨᱮ ᱵᱩᱴᱟᱹ ᱨᱮ᱾ ᱛᱚ ᱱᱚᱣᱟᱭ ᱥᱮᱨᱮᱧ ᱫᱟᱲᱮᱭᱟᱜ ᱠᱟᱱᱟ᱾ ᱟᱫᱚ ᱟᱡ ᱨᱮᱱ ᱦᱚᱲ, ᱟᱡ ᱨᱮᱱ ᱫᱚ ᱵᱟᱝ, ᱢᱟᱱᱮ ᱚᱱᱟ ᱫᱷᱚᱨᱚᱢ ᱮ ᱟᱯᱱᱟᱨ ᱟᱠᱟᱫ ᱩᱱᱠᱩ ᱫᱚ ᱪᱮᱫ ᱠᱚ ᱢᱮᱛᱟᱭ ᱠᱟᱱᱟ ᱥᱮ ᱵᱟᱠᱚ ᱢᱮᱛᱟᱭ ᱠᱟᱱᱟ? ᱟᱹᱰᱤ ᱵᱮᱥ, ᱟᱹᱰᱤ ᱱᱟᱯᱟᱭ᱾ ᱛᱚ ᱦᱚᱸᱜᱼᱚ ᱱᱚᱝᱠᱟ ᱞᱮᱠᱟ ᱛᱮᱜᱮ ᱛᱮᱦᱮᱧ ᱩᱱᱠᱩ ᱠᱚᱣᱟᱜ ᱡᱟᱹᱛ ᱟᱨ ᱴᱟᱭᱴᱮᱞ ᱵᱚᱫᱚᱞᱚᱜ ᱜᱮᱭᱟ, ᱢᱮᱱᱠᱷᱟᱱ ᱵᱟᱝ ᱵᱚᱫᱚᱞᱚᱜ ᱠᱟᱱᱟ᱾ ᱪᱮᱫ ᱠᱷᱟᱹᱛᱤᱨ ᱛᱮ? ᱪᱮᱫᱟᱜ ᱚᱱᱠᱟᱱ ᱦᱚᱲ ᱫᱚ ᱛᱮᱦᱮᱧ ᱵᱚᱞᱮ ᱵᱟᱵᱚᱱ ᱢᱮᱛᱟ ᱠᱚ ᱠᱟᱱᱟ, ᱟᱨ ᱪᱮᱫᱟᱜ ᱤᱥᱟᱹᱭ ᱦᱚᱲ ᱵᱚᱱ ᱢᱮᱛᱟ ᱠᱚ ᱠᱟᱱᱟ? ᱤᱥᱟᱹᱭ ᱦᱚᱲ ᱫᱚ ᱢᱮᱱ ᱨᱮᱭᱟᱜ ᱟᱞᱜᱟ, ᱟᱨ ᱢᱩᱥᱞᱟᱹ ᱫᱚ ᱡᱩᱫᱤ ᱦᱚᱸ ᱟᱢ ᱢᱩᱥᱞᱟᱹ ᱡᱩᱫᱤᱢ ᱦᱟᱱᱟ ᱱᱚᱣᱟ ᱢᱮᱛᱟᱭᱟ, ᱰᱟᱭᱨᱮᱠᱴ ᱩᱱᱤ ᱫᱚ ᱴᱷᱟᱭ ᱜᱟᱹᱨᱤ ᱛᱮ ᱟᱢᱟᱜ ᱵᱚᱦᱚᱜ ᱮ ᱠᱩᱴᱟᱹᱢ ᱠᱮᱫ ᱛᱟᱢᱟ ᱫᱷᱤᱨᱤ ᱛᱮ᱾ ᱴᱷᱤᱠ ᱜᱮᱭᱟ, ᱚᱱᱟ ᱠᱷᱟᱹᱛᱤᱨ ᱛᱮ ᱩᱱᱠᱩ ᱵᱚᱱ ᱵᱚᱛᱚᱨ ᱟᱠᱚᱣᱟ᱾ ᱟᱨ ᱤᱥᱟᱹᱭ ᱦᱚᱲ ᱫᱚ ᱵᱟᱵᱚᱱ ᱵᱚᱛᱚᱨ ᱟᱠᱚᱣᱟ᱾ ᱪᱮᱫᱟᱜ? ᱪᱮᱫ ᱠᱷᱟᱹᱛᱤᱨ? ᱪᱮᱫᱟᱜ ᱡᱮ ᱩᱱᱠᱩ ᱫᱚ ᱥᱩᱞᱩᱠ ᱨᱮᱱ ᱦᱚᱲ ᱠᱟᱱᱟ ᱠᱚ ᱟᱨ ᱵᱟᱠᱚ ᱛᱚᱨᱠᱚᱜᱼᱟ, ᱵᱟᱠᱚ ᱡᱷᱚᱜᱽᱲᱟᱜᱼᱟ᱾ ᱮᱱᱛᱮ ᱩᱱᱠᱩ ᱠᱚ ᱵᱟᱲᱟᱭᱟ ᱚᱠᱟ ᱫᱚ ᱡᱤᱥᱩ ᱢᱟᱹᱥᱤ ᱢᱮᱱ ᱠᱟᱫᱟ, ᱵᱚᱞᱮ ᱟᱢ ᱞᱮᱸᱜᱟ ᱡᱚᱦᱟᱭ ᱛᱷᱟᱯᱟ ᱢᱮ ᱠᱷᱟᱡ ᱫᱚ ᱟᱢᱟᱜ ᱡᱚᱡᱚᱢ ᱡᱚᱦᱟ ᱦᱚᱸ ᱚᱰᱟᱣᱟᱭ ᱢᱮ᱾ ᱟᱢᱟᱜ ᱟᱝᱜᱽᱨᱚᱵ ᱮᱨᱮᱫ ᱢᱮᱠᱷᱟᱡ ᱟᱢᱟᱜ ᱯᱟᱹᱪᱷᱟᱹᱣᱲᱤ ᱦᱚᱸ ᱮᱢ ᱜᱚᱫᱟᱭ ᱢᱮ, ᱴᱷᱤᱠ ᱜᱮᱭᱟ? ᱱᱚᱣᱟ ᱫᱚ ᱵᱚᱞᱮ ᱫᱩᱞᱟᱹᱲᱮ ᱵᱮᱵᱚᱦᱟᱨᱮᱫ ᱠᱟᱱᱟ᱾ ᱡᱤᱥᱩ ᱢᱟᱹᱥᱤ ᱫᱚ ᱦᱟᱞᱟ ᱵᱚᱫᱞᱟ ᱫᱚ ᱵᱟᱝ, ᱢᱟᱱᱮ ᱡᱤᱥᱩ ᱢᱟᱹᱥᱤ ᱫᱚ ᱱᱚᱣᱟ ᱵᱚᱞᱮ ᱵᱟᱭ ᱢᱮᱱ ᱦᱚᱴᱚ ᱠᱟᱫᱟ ᱵᱚᱞᱮ ᱟᱢ ᱦᱟᱞᱟ ᱨᱚᱲ ᱢᱮ᱾ ᱚᱱᱟ ᱠᱷᱟᱹᱛᱤᱨ ᱛᱮᱜᱮ ᱮᱴᱟᱜ ᱠᱚᱫᱚ ᱠᱚ ᱵᱚᱞᱮ ᱠᱚ ᱯᱚᱥᱲᱟᱭᱮᱫ ᱵᱚᱱᱟ᱾ ᱪᱮᱫᱟᱜ? ᱩᱱᱠᱩ ᱢᱟ ᱵᱚᱞᱮ ᱵᱟᱠᱚ ᱦᱟᱞᱟᱭᱟ᱾ ᱛᱚ ᱫᱟᱞ ᱠᱮᱫᱮᱭᱟᱢ ᱵᱟᱥ, ᱩᱱᱤ ᱫᱚ ᱵᱟᱭ ᱦᱟᱞᱟ ᱞᱮᱫᱟ, ᱩᱱᱤ ᱫᱚ ᱵᱟᱭ ᱦᱟᱞᱟ ᱞᱮᱫᱟ᱾ ᱟᱨᱮ ᱦᱟᱞᱟ ᱞᱮᱠᱷᱟᱡ ᱢᱟ ᱩᱱᱤ ᱢᱟᱭ ᱢᱮᱛᱟᱭᱟ ᱵᱟᱝ, ᱦᱮᱸ, ᱟᱯᱮᱭᱟᱜ ᱥᱚᱥᱛᱚᱨ ᱫᱚ ᱚᱱᱠᱟ ᱜᱮ ᱚᱞ ᱢᱮᱱᱟᱜᱼᱟ, ᱟᱯᱮᱭᱟᱜ ᱵᱟᱭᱵᱮᱞ ᱨᱮᱫᱚ ᱚᱱᱠᱟ ᱜᱮ ᱚᱞ ᱢᱮᱱᱟᱜᱼᱟ, ᱦᱮᱸ, ᱟᱯᱮᱨᱮᱱ ᱡᱤᱥᱩ ᱢᱟ ᱱᱚᱝᱠᱟᱭ ᱢᱮᱱ ᱠᱮᱫᱟ, ᱟᱨ ᱟᱢ ᱫᱚ ᱪᱤᱠᱟᱹᱛᱮᱢ ᱛᱤᱢ ᱨᱟᱠᱟᱵ ᱮ ᱠᱟᱱᱟ? ᱦᱮᱸ, ᱛᱚ ᱚᱱᱟ ᱠᱷᱟᱹᱛᱤᱨ ᱛᱮᱜᱮ ᱛᱮᱦᱮᱧ ᱟᱵᱚ ᱤᱥᱟᱹᱭ ᱫᱚ ᱟᱹᱰᱤ ᱠᱟᱡᱟᱠ ᱠᱚ ᱯᱚᱥᱲᱟᱭᱮᱫ ᱵᱚᱱᱟ᱾ ᱟᱨ ᱱᱩᱠᱩ ᱢᱩᱥᱞᱟᱹ ᱫᱚ ᱵᱟᱠᱚ ᱢᱮᱱ ᱫᱟᱲᱮᱭᱟᱠᱚᱣᱟ᱾ ᱪᱮᱫᱟᱜ? ᱩᱱᱠᱩ ᱢᱮᱛᱟ ᱠᱚ ᱨᱮᱭᱟᱜ ᱦᱤᱢᱢᱚᱛ ᱵᱟᱹᱱᱩᱜᱼᱟ ᱟᱨ ᱫᱟᱲᱮ ᱦᱚᱸ ᱵᱟᱹᱱᱩᱜᱼᱟ᱾ ᱪᱮᱫᱟᱜ? ᱩᱱᱠᱩ ᱡᱩᱫᱤ ᱠᱚ ᱢᱮᱛᱟ ᱠᱚᱣᱟ ᱵᱟᱝ, ᱚᱸᱰᱮ ᱠᱷᱚᱱ ᱜᱮ ᱵᱚᱞᱮ ᱵᱟᱠᱚ ᱨᱩᱣᱟᱹᱲ ᱫᱟᱲᱮᱭᱟᱜᱼᱟ᱾ ᱩᱱᱟᱹᱜ ᱛᱚᱠᱷᱟᱨ, ᱩᱱᱟᱹᱜ ᱛᱟᱜᱽᱲᱟᱣᱟᱠᱚ᱾ ᱚᱠᱚᱭ? ᱱᱩᱠᱩ ᱢᱩᱥᱞᱟᱹ᱾ ᱚᱱᱟᱛᱤᱧ ᱢᱮᱛᱟ ᱯᱮ ᱠᱟᱱᱟ, ᱟᱯᱮ ᱡᱩᱫᱤ ᱛᱟᱜᱽᱲᱟ ᱥᱮ ᱠᱮᱴᱮᱡ ᱥᱮ ᱥᱴᱨᱚᱝ ᱵᱮᱱᱟᱜ ᱯᱮ ᱢᱮᱱᱮᱫ ᱠᱟᱱᱟ, ᱛᱚᱵᱮ ᱠᱷᱟᱱ ᱟᱯᱮ ᱢᱩᱥᱞᱟᱹ ᱫᱷᱚᱨᱚᱢ ᱟᱯᱱᱟᱨ ᱯᱮ᱾ ᱚᱠᱚᱭ? ᱥᱟᱱᱛᱟᱲ, ᱚᱠᱚᱭ ᱫᱚ ᱥᱟᱹᱨᱤ ᱫᱷᱚᱨᱚᱢ, ᱚᱠᱚᱭ ᱫᱚ ᱥᱟᱨᱱᱟ ᱫᱷᱚᱨᱚᱢ, ᱚᱠᱚᱭ ᱫᱚ ᱵᱤᱫᱤᱱ ᱫᱷᱚᱨᱚᱢ, ᱴᱷᱤᱠ ᱜᱮᱭᱟ? ᱩᱱᱠᱩ ᱴᱷᱮᱱ ᱟᱹᱰᱤ ᱯᱟᱣᱟᱨ ᱢᱮᱱᱟᱜᱼᱟ᱾ ᱛᱚ ᱚᱱᱟ ᱠᱷᱟᱹᱛᱤᱨ ᱛᱮᱜᱮ ᱟᱯᱮ ᱫᱚᱯᱮ ᱢᱤᱞᱟᱹᱣ ᱠᱟᱱᱟ ᱟᱨ ᱵᱟᱯᱮ ᱢᱮᱛᱟᱭ ᱠᱟᱱᱟ ᱪᱮᱫ ᱦᱚᱸ᱾ ᱟᱨ ᱡᱩᱫᱤ ᱯᱮ ᱢᱮᱛᱟᱭᱟ, ᱟᱯᱮ ᱢᱟ ᱚᱸᱰᱮ ᱜᱮ ᱥᱮᱱ ᱠᱟᱛᱮ ᱵᱚᱞᱮ ᱟᱯᱮ ᱢᱟᱯᱮ ᱜᱷᱮᱨᱟᱣ ᱦᱚᱪᱚ, ᱟᱨ ᱜᱷᱮᱨᱟᱣ ᱠᱟᱛᱮ ᱪᱮᱫ ᱠᱚ ᱪᱤᱠᱟ ᱯᱮᱭᱟ ᱵᱟᱲᱟᱭ? ᱫᱷᱤᱨᱤ ᱛᱮᱠᱚ ᱛᱤᱧ ᱯᱮᱭᱟ᱾ ᱚᱱᱟ ᱠᱷᱟᱹᱛᱤᱨ ᱛᱮᱜᱮ ᱱᱩᱭ ᱪᱮᱫ ᱦᱚᱸ ᱵᱟᱯᱮ ᱵᱤᱨᱩᱫᱷᱤ ᱠᱟᱱᱟ, ᱵᱟᱯᱮ ᱢᱮᱛᱟᱭ ᱠᱟᱱᱟ᱾ ᱟᱨ ᱵᱟᱝᱠᱷᱟᱡ ᱫᱚ ᱟᱯᱮ ᱯᱮ ᱢᱮᱱ ᱠᱮᱭᱟ ᱡᱮ ᱟᱢ ᱢᱩᱥᱞᱟᱹ ᱫᱷᱚᱨᱚᱢᱮᱢ ᱠᱟᱹᱵᱩᱞ ᱠᱟᱫᱟ, ᱢᱩᱥᱞᱟᱹ ᱡᱟᱹᱛ ᱮᱢ ᱵᱮᱱᱟᱣ ᱮᱱᱟ, ᱤᱥᱞᱟᱢ ᱫᱷᱚᱨᱚᱢᱮᱢ ᱠᱟᱹᱵᱩᱞ ᱠᱟᱫᱟ, ᱱᱚᱣᱟ ᱦᱟᱺᱰᱤ ᱯᱟᱹᱨᱣᱟᱹ ᱨᱮᱭᱟᱜ ᱥᱮᱨᱮᱧ ᱥᱮ ᱟᱢ ᱚᱱᱟ ᱫᱷᱚᱨᱚᱢᱮᱢ ᱟᱯᱱᱟᱨ ᱠᱮᱫ, ᱛᱚ ᱱᱚᱣᱟ ᱠᱚ ᱪᱷᱚᱲ ᱫᱮᱣᱟ ᱠᱟᱛᱮ ᱪᱟᱞᱟᱣ ᱩᱛᱟᱹᱨᱚᱜ ᱢᱮ, ᱵᱚᱞᱮ ᱴᱟᱭᱴᱮᱞ ᱠᱚ ᱮᱢᱟᱱ ᱛᱮᱭᱟᱜ ᱠᱚ ᱵᱚᱫᱚᱞ ᱛᱟᱢ᱾ ᱢᱮᱱᱠᱷᱟᱱ ᱚᱱᱟ ᱠᱚ ᱵᱟᱫ ᱠᱟᱛᱮ ᱟᱵᱚ ᱫᱚ ᱩᱱᱤ ᱯᱩᱨᱟᱹ ᱪᱮᱫ ᱦᱚᱸ ᱵᱟᱵᱚᱱ ᱢᱮᱛᱟᱭ ᱠᱟᱱᱟ᱾ ᱢᱮᱱᱠᱷᱟᱱ ᱱᱚᱰᱮ ᱫᱚ ᱴᱩᱝ ᱠᱟᱛᱷᱟ ᱨᱮ ᱡᱩᱫᱤ ᱤᱥᱟᱹᱭ ᱦᱚᱲ, ᱚᱠᱚᱭ ᱫᱚᱠᱚ ᱥᱟᱱᱛᱟᱲ ᱠᱟᱱ, ᱛᱚ ᱩᱱᱠᱩ ᱫᱚ ᱵᱚᱞᱮ ᱢᱤᱫ ᱴᱩᱠᱨᱟᱹ ᱠᱟᱛᱷᱟ ᱵᱟᱵᱚᱱ ᱧᱮᱞ ᱯᱟᱨᱚᱢᱟ᱾ ᱦᱮᱸ, ᱩᱱᱠᱩ ᱫᱚ ᱵᱚᱞᱮ ᱮᱠᱫᱚᱢ ᱩᱱᱠᱩ ᱥᱤᱢ ᱪᱮᱫ ᱞᱮᱠᱟ ᱠᱚ ᱠᱚᱴᱟᱣ ᱠᱚᱣᱟ ᱵᱟᱝ, ᱦᱟᱸ ᱥᱤᱢ, ᱦᱟᱸ ᱥᱤᱢ, ᱦᱟᱱᱛᱮ ᱫᱟᱹᱲ ᱢᱮ᱾ ᱦᱮᱸ, ᱚᱱᱮ ᱚᱱᱠᱟ ᱠᱚ ᱞᱟᱜᱟ ᱠᱚᱣᱟ ᱵᱟᱝ, ᱚᱱᱮ ᱚᱱᱠᱟ ᱜᱮ ᱟᱵᱚ ᱦᱚᱸᱵᱚᱱ ᱞᱟᱜᱟᱭᱮᱫ ᱠᱚᱣᱟ ᱚᱠᱚᱭ ᱫᱚ ᱤᱥᱟᱹᱭ ᱦᱚᱲ᱾ ᱪᱮᱫᱟᱜ ᱡᱮ ᱥᱤᱢ ᱵᱚᱱ ᱧᱮᱞᱮᱫ ᱠᱚᱜᱮᱭᱟ, ᱩᱱᱠᱩ ᱢᱟ ᱦᱟᱞᱟ ᱨᱩᱣᱟᱹᱲ ᱢᱟ ᱵᱟᱠᱚ ᱵᱟᱲᱟᱭ ᱜᱮ᱾ ᱚᱱᱠᱟ ᱜᱮ ᱤᱥᱟᱹᱭ ᱦᱚᱲ ᱦᱚᱸ ᱦᱟᱞᱟ ᱨᱩᱣᱟᱹᱲ ᱵᱟᱠᱚ ᱵᱟᱲᱟᱭ ᱛᱮ ᱢᱤᱫ ᱨᱚᱠᱚᱢ ᱠᱚ ᱯᱚᱥᱲᱟ ᱦᱚᱪᱚᱜ ᱠᱟᱱᱟ᱾ ᱢᱮᱱᱠᱷᱟᱱ ᱟᱯᱮ ᱡᱩᱫᱤ ᱦᱤᱢᱢᱚᱛ ᱢᱮᱱᱟᱜ ᱛᱟᱯᱮᱭᱟ, ᱛᱚᱵᱮ ᱠᱷᱟᱱ ᱱᱩᱭ ᱢᱩᱥᱞᱟᱹ ᱚᱠᱚᱭ ᱫᱚ ᱵᱷᱤᱢ ᱠᱤᱥᱠᱩ, ᱱᱩᱭ ᱵᱤᱨᱩᱫᱷ ᱯᱮ᱾ ᱟᱨ ᱵᱟᱯᱮ ᱵᱤᱨᱩᱫᱷ ᱫᱟᱲᱮᱣᱟᱭᱟ᱾ ᱚᱱᱟ ᱠᱷᱟᱹᱛᱤᱨ ᱛᱮᱜᱮ ᱤᱧ ᱫᱚ ᱱᱚᱰᱮ ᱦᱮᱡ ᱟᱠᱟᱱᱟ ᱟᱨ ᱟᱯᱮ ᱵᱩᱡᱷᱟᱹᱣ ᱦᱚᱪᱚ ᱯᱮ ᱞᱟᱹᱜᱤᱫ ᱤᱧ ᱠᱩᱨᱩᱢᱩᱴᱩ ᱟᱠᱟᱫᱟ᱾ ᱮᱱᱛᱮᱫ ᱛᱮᱦᱮᱧ ᱚᱠᱚᱭ ᱠᱚ ᱢᱩᱥᱞᱟᱹ ᱠᱟᱱᱟ, ᱩᱱᱠᱩ ᱫᱚ ᱪᱮᱫ ᱧᱩᱛᱩᱢ ᱠᱚ ᱵᱚᱫᱚᱞ ᱫᱟᱲᱮᱭᱟᱜ ᱠᱟᱱ ᱜᱮᱭᱟ ᱥᱮ ᱴᱟᱭᱴᱮᱞ ᱠᱚ ᱵᱚᱫᱚᱞ ᱫᱟᱲᱮᱭᱟᱜ ᱠᱟᱱ ᱜᱮᱭᱟ᱾ ᱟᱨ ᱚᱠᱚᱭ ᱠᱚ ᱤᱥᱟᱹᱭᱚᱜ ᱠᱟᱱᱟ, ᱩᱱᱠᱩ ᱫᱚ ᱪᱮᱫ ᱧᱩᱛᱩᱢ ᱠᱚ ᱵᱚᱫᱚᱞ ᱟᱠᱟᱫᱟ ᱥᱮ ᱴᱟᱭᱴᱮᱞ ᱠᱚ ᱵᱚᱫᱚᱞ ᱟᱠᱟᱫᱟ? ᱛᱚ ᱚᱱᱟ ᱠᱚ ᱵᱟᱵᱚᱫ ᱨᱮᱫᱚ ᱛᱮᱦᱮᱧ ᱫᱚ ᱵᱟᱹᱧ ᱞᱟᱹᱭᱟ, ᱪᱮᱫᱟᱜ ᱡᱮ ᱤᱥᱟᱹᱭ ᱠᱚᱣᱟᱜ ᱫᱚ ᱟᱯᱮ ᱦᱟᱨ ᱴᱟᱭᱤᱢᱤᱧ ᱞᱟᱹᱭ ᱟᱯᱮ ᱠᱟᱱᱟ, ᱢᱮᱱᱠᱷᱟᱱ ᱢᱩᱥᱞᱟᱹ ᱠᱚᱣᱟᱜ ᱵᱚᱱ ᱞᱟᱹᱭᱟ᱾ ᱛᱚ ᱥᱟᱹᱨᱤᱜᱮ ᱟᱵᱚ ᱥᱟᱱᱛᱟᱲ ᱵᱚᱭᱦᱟ ᱠᱚᱦᱚᱸ ᱱᱤᱛ ᱤᱥᱞᱟᱢ ᱫᱷᱚᱨᱚᱢ ᱠᱚ ᱟᱯᱱᱟᱨ ᱫᱟ ᱟᱨ ᱢᱩᱥᱞᱟᱹᱣᱟᱜ ᱡᱟᱹᱛ ᱠᱚ ᱚᱞᱚᱜᱚᱜ ᱠᱟᱱᱟ ᱟᱨ ᱧᱩᱛᱩᱢ ᱠᱚ ᱪᱮᱧᱡᱽ ᱫᱟ ᱟᱨ ᱴᱟᱭᱴᱮᱞ ᱦᱚᱸᱠᱚ ᱪᱮᱧᱡᱽ ᱮᱫ ᱠᱟᱱ ᱜᱮᱭᱟ᱾ ᱟᱵᱚ ᱥᱟᱱᱛᱟᱲ ᱠᱚᱦᱚᱸ ᱮᱴᱟᱜ ᱮᱴᱟᱜ ᱥᱚᱢᱚᱭ ᱨᱮ ᱤᱥᱞᱟᱢᱟᱜ ᱫᱷᱚᱨᱚᱢ ᱟᱯᱱᱟᱨ ᱞᱟᱹᱜᱤᱫ ᱟᱵᱚ ᱥᱟᱱᱛᱟᱲ ᱠᱷᱚᱱ ᱢᱩᱥᱞᱟᱹᱣᱟᱜ ᱫᱷᱚᱨᱚᱢ ᱠᱚ ᱟᱯᱱᱟᱨ ᱠᱟᱫᱟ᱾ ᱠᱷᱟᱥ ᱠᱟᱨᱠᱮ ᱢᱟᱱᱮ ᱡᱷᱟᱲᱠᱷᱚᱸᱰ ᱠᱷᱚᱱ ᱮᱦᱚᱵ ᱠᱟᱛᱮ ᱡᱷᱟᱲᱠᱷᱚᱸᱰ, ᱳᱭᱮᱥᱴ ᱵᱮᱝᱜᱚᱞ, ᱵᱤᱦᱟᱨ, ᱵᱟᱝᱞᱟᱫᱮᱥ, ᱚᱱᱟ ᱠᱚᱨᱮ ᱜᱮ ᱟᱵᱚ ᱥᱟᱱᱛᱟᱲ ᱡᱟᱹᱥᱛᱤ ᱠᱟᱭ ᱛᱮᱫᱚ ᱢᱩᱥᱞᱟᱹᱣᱟᱜ ᱫᱷᱚᱨᱚᱢ, ᱢᱩᱥᱞᱟᱹᱣᱟᱜ ᱚᱠᱚᱭ ᱫᱚ ᱤᱥᱞᱟᱢ ᱫᱷᱚᱨᱚᱢ ᱠᱚ ᱟᱯᱱᱟᱨ ᱟᱠᱟᱫᱟ᱾ ᱚᱠᱚᱭ ᱢᱩᱥᱞᱟᱹ ᱠᱚᱨᱮ ᱠᱚ ᱪᱟᱞᱟᱣ, ᱩᱱᱠᱩ ᱫᱚ ᱟᱠᱚᱣᱟᱜ ᱡᱚᱛᱚᱣᱟᱜ ᱠᱚ ᱵᱟᱹᱜᱤ ᱦᱚᱴᱚ ᱟᱫᱟ᱾ ᱢᱮᱱᱠᱷᱟᱱ ᱚᱠᱚᱭ ᱩᱱᱠᱩ ᱵᱟᱫ ᱛᱮᱦᱮᱧ ᱫᱚ ᱢᱮᱱᱟᱜ ᱠᱚᱣᱟ ᱦᱤᱱᱫᱩ, ᱥᱟᱨᱱᱟ ᱟᱨ ᱤᱥᱟᱹᱭ᱾ ᱛᱚ ᱱᱩᱠᱩ ᱫᱚ ᱟᱠᱚᱣᱟᱜ ᱯᱮᱦᱪᱟᱱ ᱱᱤᱛ ᱦᱚᱸ ᱵᱟᱠᱚ ᱵᱟᱹᱜᱤ ᱜᱤᱰᱤ ᱠᱟᱣᱫᱟ᱾ ᱛᱚ ᱩᱱᱠᱩ ᱚᱠᱚᱭ ᱫᱚᱠᱚ ᱤᱥᱟᱹᱭᱮᱱᱟ, ᱚᱠᱚᱭ ᱫᱚᱠᱚ ᱦᱤᱱᱫᱩᱭᱮᱱᱟ ᱟᱨ ᱚᱠᱚᱭ ᱫᱚᱠᱚ ᱥᱟᱨᱱᱟᱭᱮᱱᱟ, ᱛᱚ ᱩᱱᱠᱩ ᱫᱚ ᱱᱤᱛ ᱦᱚᱸ ᱚᱱᱟ ᱯᱮᱦᱪᱟᱱ ᱫᱚ ᱵᱟᱠᱚ ᱵᱟᱹᱜᱤ ᱜᱤᱰᱤ ᱠᱟᱣᱫᱟ᱾ ᱢᱮᱱᱠᱷᱟᱱ ᱚᱠᱚᱭ ᱡᱮ ᱥᱟᱱᱛᱟᱞ ᱠᱷᱚᱱ ᱠᱚ ᱢᱩᱥᱞᱟᱹᱜ ᱠᱟᱱᱟ, ᱤᱥᱞᱟᱢ ᱫᱷᱚᱨᱚᱢ ᱠᱚ ᱠᱟᱵᱩᱞ ᱫᱟ, ᱛᱚ ᱩᱱᱠᱩ ᱫᱚ ᱟᱠᱚᱣᱟᱜ ᱯᱮᱦᱪᱟᱱ ᱦᱚᱸᱠᱚ ᱟᱫ ᱠᱮᱫᱟ ᱟᱨ ᱟᱠᱚᱣᱟᱜ ᱴᱟᱭᱴᱮᱞ ᱦᱚᱸᱠᱚ ᱵᱚᱫᱚᱞ ᱫᱟᱲᱮᱭᱟᱜ ᱠᱟᱱᱟ, ᱧᱩᱛᱩᱢ ᱦᱚᱸᱠᱚ ᱵᱚᱫᱚᱞ ᱫᱟᱲᱮᱭᱟᱜ ᱠᱟᱱᱟ᱾ ᱚᱱᱟ ᱵᱟᱵᱚᱛ ᱨᱮ ᱟᱯᱮᱭᱤᱧ ᱥᱚᱫᱚᱨ ᱟᱯᱮ ᱠᱟᱱᱟ᱾ ᱟᱨ ᱩᱱᱠᱩ ᱵᱟᱫ ᱚᱠᱚᱭ ᱫᱚ ᱦᱤᱱᱫᱩ, ᱥᱟᱨᱱᱟ ᱥᱮ ᱤᱥᱟᱹᱭ, ᱛᱚ ᱩᱱᱠᱩ ᱫᱚ ᱱᱤᱛ ᱦᱚᱸ ᱚᱱᱟ ᱟᱠᱚᱣᱟᱜ ᱨᱤᱛᱤ ᱨᱮᱣᱟᱡᱽ ᱥᱮ ᱯᱮᱦᱪᱟᱱ, ᱟᱹᱨᱤᱪᱟᱹᱞᱤ, ᱱᱤᱛᱤ ᱱᱤᱭᱚᱢ ᱟᱨ ᱞᱟᱹᱭ ᱞᱟᱠᱪᱟᱨ, ᱚᱱᱟ ᱠᱚᱫᱚ ᱵᱟᱠᱚ ᱵᱟᱹᱜᱤ ᱜᱤᱰᱤ ᱦᱚᱴᱚ ᱠᱟᱫᱟ᱾ ᱚᱠᱚᱭ ᱟᱹᱫᱤᱵᱟᱹᱥᱤ ᱥᱟᱱᱛᱟᱞ ᱠᱷᱚᱱ ᱠᱚ ᱢᱩᱥᱞᱟᱹᱭᱮᱱ, ᱩᱱᱠᱩ ᱢᱩᱫᱽ ᱠᱷᱚᱱ ᱟᱫᱚᱢ ᱠᱚᱫᱚ ᱵᱮᱥᱨᱟ, ᱢᱩᱨᱢᱩ, ᱥᱚᱨᱮᱱ, ᱦᱟᱸᱥᱫᱟ, ᱦᱮᱢᱵᱨᱚᱢ, ᱚᱱᱟ ᱠᱚ ᱚᱞᱚᱜ ᱠᱟᱱ ᱜᱮᱭᱟ, ᱚᱱᱟ ᱦᱚᱸ ᱟᱹᱰᱤ ᱠᱚᱢ᱾ ᱵᱷᱤᱢ ᱠᱤᱥᱠᱩ ᱫᱚ ᱢᱩᱥᱞᱟᱹ ᱨᱮ ᱥᱮᱱ ᱠᱟᱛᱮ ᱱᱩᱭ ᱫᱚ ᱢᱩᱞᱵᱤᱭᱮ ᱵᱮᱱᱟᱣ ᱮᱱᱟ᱾ ᱮᱱᱛᱮ ᱚᱠᱟᱧ ᱫᱮᱠᱷᱟᱣ ᱟᱯᱮ ᱠᱟᱱᱟ ᱚᱱᱟ ᱧᱮᱞ ᱯᱮ, ᱤᱧ ᱪᱮᱫ ᱤᱧ ᱨᱚᱲᱮᱫ ᱠᱟᱱᱟ ᱚᱱᱟ ᱠᱚᱢᱯᱮᱭᱟᱨ ᱛᱟᱵᱚᱱ ᱯᱮ᱾ ᱤᱧ ᱚᱠᱟᱧ ᱨᱚᱲ ᱚᱱᱟ ᱫᱚ ᱥᱟᱹᱦᱤ ᱜᱮ ᱨᱚᱲᱟ ᱟᱨ ᱥᱟᱹᱨᱤᱭᱟᱜ ᱜᱮ ᱠᱟᱹᱢᱤᱭᱟ᱾ ᱡᱮ ᱤᱥᱟᱹᱭ ᱦᱚᱲ ᱫᱚ ᱦᱟᱱᱟ ᱱᱚᱣᱟ ᱵᱚᱱ ᱢᱮᱛᱟᱣ ᱠᱚᱣᱟ ᱟᱨ ᱢᱩᱥᱞᱟᱹ ᱨᱮᱠᱚ ᱪᱟᱞᱟᱜ ᱠᱟᱱ ᱩᱱᱠᱩ ᱫᱚᱠᱚ ᱴᱷᱤᱠ ᱜᱮᱭᱟ᱾ ᱟᱨ ᱵᱟᱝᱠᱷᱟᱱ ᱵᱟᱝ, ᱟᱵᱚ ᱡᱩᱫᱤ ᱵᱚᱱ ᱢᱮᱱ ᱞᱮᱠᱷᱟᱡ ᱛᱚ ᱱᱩᱠᱩ ᱵᱤᱫᱤᱱ ᱥᱟᱨᱱᱟ ᱟᱨ ᱥᱟᱹᱨᱤ ᱫᱷᱚᱨᱚᱢ ᱨᱮᱱ ᱠᱚ ᱪᱮᱫ ᱠᱚ ᱫᱟᱲᱮᱭᱟᱜᱼᱟ? ᱪᱮᱫ ᱯᱟᱛᱛᱟ ᱜᱮ ᱵᱟᱠᱚ ᱧᱟᱢᱟ᱾ ᱪᱮᱫᱟᱜ? ᱟᱵᱚ ᱤᱥᱟᱹᱭ ᱦᱚᱲᱟᱜ ᱠᱟᱣᱩᱱᱴᱨᱤ, ᱞᱟᱹᱴᱩ ᱞᱟᱹᱴᱩ ᱫᱮᱥ, ᱩᱱᱟᱹᱜ ᱥᱴᱨᱚᱝ, ᱤᱱᱟᱹᱜ ᱛᱟᱜᱽᱲᱟ ᱛᱟᱜᱽᱲᱟ ᱫᱮᱥ ᱢᱮᱱᱟᱜᱼᱟ᱾ ᱴᱷᱤᱠ ᱜᱮᱭᱟ, ᱡᱚᱛᱚ ᱦᱚᱲ ᱠᱚ ᱮᱠᱡᱩᱴ ᱞᱮᱱᱠᱷᱟᱱ, ᱡᱚᱛᱚ ᱤᱥᱟᱹᱭ ᱡᱩᱫᱤ ᱠᱚ ᱢᱤᱫ ᱢᱤᱞᱟᱹᱣ ᱞᱮᱱᱠᱷᱟᱱ, ᱛᱚᱵᱮ ᱠᱷᱟᱱ ᱮᱴᱟᱜ ᱡᱟᱹᱛ ᱨᱮᱱ ᱦᱚᱲ ᱠᱚᱫᱚ, ᱡᱟᱦᱟᱸ ᱡᱟᱹᱛ ᱨᱮᱱ ᱜᱮᱠᱚ ᱦᱩᱭ ᱦᱚᱪᱚᱣᱟᱱ, ᱩᱱᱠᱩ ᱫᱚ ᱪᱮᱫ ᱦᱚᱸ ᱵᱟᱠᱚ ᱦᱩᱭᱩᱜᱼᱟ ᱵᱚᱞᱮ, ᱟᱠᱚᱣᱟᱜ ᱡᱟᱸᱜᱟ ᱞᱟᱛᱟᱨ ᱨᱮᱜᱮ ᱠᱚ ᱫᱚᱦᱚ ᱠᱚᱣᱟ᱾